ᱛᱮᱦᱮᱧ ᱫᱚ ᱫᱟᱲᱮ ᱜᱮ ᱫᱷᱚᱱ ᱜᱟᱭᱟᱱ ᱯᱩᱛᱷᱤ ᱠᱷᱚᱱ 22 ᱡᱚᱠᱷᱮᱡ ᱵᱚᱱ ᱧᱮᱞᱟ᱾ ᱫᱮᱞᱟ ᱮᱱᱠᱷᱟᱱ ᱱᱚᱣᱟ ᱨᱮ ᱪᱮᱫ ᱚᱞ ᱟᱠᱟᱱᱟ ᱚᱱᱟ ᱵᱚᱱ ᱧᱮᱞᱟ᱾ ᱱᱚᱣᱟ ᱫᱟᱲᱮ ᱜᱮ ᱫᱷᱚᱱ ᱜᱟᱭᱟᱱ ᱯᱩᱛᱷᱤ ᱫᱚ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱭ ᱚᱞ ᱥᱚᱫᱚᱨ ᱟᱠᱟᱫᱼᱟ᱾ ᱱᱚᱣᱟ ᱫᱚ ᱥᱟᱱᱛᱟᱲᱤ ᱮᱡᱩᱠᱮᱥᱚᱱ ᱥᱤᱞᱟᱵᱚᱥ ᱨᱮᱦᱚᱸ ᱢᱮᱱᱟᱜ ᱟᱠᱟᱫᱼᱟ, ᱚᱱᱟᱛᱮ ᱱᱚᱰᱮ ᱫᱚ ᱯᱟᱹᱴᱷᱩᱣᱟᱹ ᱠᱚ ᱜᱚᱲᱚ ᱟᱠᱚ ᱫᱤᱥᱟᱹ ᱠᱟᱛᱮ ᱜᱤᱧ ᱞᱟᱹᱭ ᱟᱵᱚ ᱠᱟᱱᱟ᱾ ᱫᱮᱞᱟ ᱮᱱᱠᱷᱟᱱ ᱱᱚᱣᱟ 22 ᱡᱚᱠᱷᱮᱡ ᱨᱮ ᱪᱮᱫ ᱚᱞ ᱟᱠᱟᱱᱟ ᱚᱱᱟ ᱵᱚᱱ ᱟᱸᱡᱚᱢ ᱥᱟᱸᱜᱮᱭᱟ᱾ ᱠᱟᱥᱢᱟᱨ ᱠᱷᱚᱱ ᱥᱟᱨᱚᱢ ᱠᱚ ᱯᱟᱨᱚᱢ ᱠᱟᱛᱮ ᱵᱟᱫᱚᱞ ᱯᱟᱨᱚᱢ ᱨᱮ ᱛᱟᱱᱟᱝ ᱟᱹᱛᱩ ᱨᱮ ᱢᱤᱫ ᱥᱤᱫᱽ ᱜᱩᱨᱩ ᱢᱮᱱᱟᱭᱟ᱾ ᱵᱚᱦᱚᱜ ᱨᱮᱫᱚ ᱡᱟᱴᱤᱭᱟ ᱟᱱᱟ, ᱞᱤᱜᱤᱡ ᱫᱚᱛᱟᱭ ᱟᱨᱟᱜ ᱜᱮᱭᱟ᱾ ᱢᱤᱫ ᱥᱤᱫᱽ ᱯᱤᱸᱰᱟᱹ ᱪᱮᱛᱟᱱ ᱨᱮ ᱫᱩᱲᱩᱵ ᱟᱠᱟᱱᱟ ᱟᱨ ᱵᱟᱨᱭᱟ ᱪᱮᱞᱟ ᱠᱚᱲᱟ ᱫᱚ ᱚᱛ ᱨᱮ ᱢᱮᱱᱟᱜ ᱠᱤᱱᱟ, ᱦᱟᱱᱟ ᱱᱷᱟᱣᱟ ᱠᱤᱱ ᱥᱩᱨ ᱵᱟᱲᱟᱭᱮᱫᱼᱟ᱾ ᱩᱱ ᱡᱚᱦᱚᱜ ᱫᱤᱱᱩ ᱟᱨ ᱵᱟᱫᱚᱞ ᱨᱤᱱᱤᱡ ᱟᱡ ᱜᱟᱜᱟ ᱜᱟᱹᱞᱩ ᱠᱤᱱ ᱵᱚᱞᱚ ᱠᱟᱛᱮ ᱜᱩᱨᱩ ᱴᱷᱮᱱ ᱠᱤᱱ ᱛᱟᱵᱮᱨ ᱮᱱᱟ᱾ ᱥᱤᱫᱽ ᱵᱟᱵᱟ: ᱱᱟᱭᱟᱱ ᱵᱤᱱ, ᱱᱟᱭᱟᱱ ᱵᱤᱱ᱾ ᱫᱤᱱᱩ ᱟᱨ ᱜᱟᱹᱞᱩ ᱠᱤᱱ ᱵᱮᱨᱮᱫ ᱮᱱᱟ᱾ ᱥᱤᱫᱽ ᱵᱟᱵᱟ: ᱚᱠᱟ ᱠᱷᱚᱱ ᱵᱤᱱ ᱦᱮᱡ ᱟᱠᱟᱱᱟ? ᱜᱟᱹᱞᱩ: ᱜᱩᱨᱩ ᱵᱟᱵᱟ, ᱤᱧ ᱫᱚ ᱵᱟᱫᱚᱞ ᱠᱷᱚᱱ ᱟᱨ ᱱᱩᱭ ᱫᱚ ᱦᱟᱹᱥᱣᱟᱲ ᱠᱷᱚᱱ᱾ ᱥᱤᱫᱽ ᱵᱟᱵᱟ: ᱪᱮᱫ ᱠᱟᱛᱷᱟ ᱱᱟᱹᱯᱤᱛ? ᱜᱟᱹᱞᱩ: ᱱᱩᱭ ᱠᱚᱲᱟᱦᱟᱜ ᱢᱤᱫᱴᱟᱝ ᱠᱟᱛᱷᱟ ᱱᱟᱹᱯᱤᱛ, ᱚᱱᱟ ᱧᱮᱞ ᱟᱹᱞᱤᱧ ᱢᱮ᱾ ᱫᱤᱱᱩ ᱛᱮᱡ, ᱢᱟ, ᱚᱱᱟ ᱨᱮᱫ ᱫᱚᱦᱚᱣᱟᱭ ᱢᱮ᱾ ᱫᱤᱱᱩ ᱥᱤᱫᱽ ᱵᱟᱵᱟ ᱥᱟᱢᱟᱝ ᱨᱮ ᱨᱮᱫ ᱮ ᱫᱚᱦᱚ ᱠᱮᱜᱼᱟ᱾ ᱥᱤᱫᱽ ᱵᱟᱵᱟ ᱨᱮᱫ ᱦᱟᱞᱟᱝ ᱠᱟᱛᱮ: ᱪᱤᱞᱤ ᱧᱩᱛᱩᱢ ᱟᱢᱟ ᱵᱟᱹᱵᱩ? ᱫᱤᱱᱩ, ᱫᱤᱱᱩ᱾ ᱥᱤᱫᱽ ᱵᱟᱵᱟ: ᱦᱚᱸ, ᱦᱟᱯᱮ ᱛᱤᱸᱜᱩ ᱧᱚᱜ ᱞᱮᱱ ᱵᱤᱱ᱾ ᱟᱫᱚ ᱨᱮᱫ ᱨᱟᱲᱟ ᱠᱟᱛᱮ ᱥᱤᱸᱫᱩᱨ ᱴᱤᱰᱟᱹᱜ ᱟᱛᱮ ᱟᱨ ᱵᱟᱰᱟᱜ ᱵᱩᱰᱩᱜ ᱵᱟᱲᱟ ᱠᱟᱛᱮ ᱪᱚᱴ ᱥᱮᱫ ᱡᱚᱦᱟᱨ ᱛᱤ ᱟᱛᱮ ᱚᱦᱬᱮ ᱮᱦᱚᱵ ᱠᱮᱜᱼᱟ᱾ ᱪᱮᱞᱟ ᱠᱚᱲᱟ ᱠᱤᱱ ᱜᱚᱲᱚ ᱠᱟᱱᱟ᱾ ᱥᱮᱨᱢᱟ ᱢᱟ ᱥᱟᱺᱜᱤᱧ ᱨᱮ, ᱧᱩᱛᱟᱹᱛ ᱢᱟ ᱰᱷᱟᱞ ᱟᱠᱟᱱ, ᱫᱤᱱᱩ ᱦᱚᱲᱟᱜ ᱠᱟᱛᱷᱟ ᱫᱟᱱᱟᱝ ᱜᱮ, ᱫᱤᱱᱩ ᱦᱚᱲ ᱢᱟᱭ ᱛᱤᱸᱜᱩ ᱟᱠᱟᱱ, ᱚᱠᱟ ᱠᱚᱛᱟᱭ ᱵᱟᱹᱲᱤᱡ ᱟᱠᱟᱱ, ᱚᱱᱟ ᱜᱮ ᱢᱟ ᱡᱷᱟᱞᱠᱟᱣ ᱨᱟᱠᱟᱵ ᱢᱟ᱾ ᱥᱤᱫᱽ ᱵᱟᱵᱟ ᱛᱤ ᱛᱷᱟᱭᱚ ᱜᱚᱫ ᱠᱟᱛᱮ: ᱦᱟᱸ ᱵᱟᱹᱵᱩ, ᱵᱟᱹᱦᱩᱢ ᱵᱚᱞᱚᱱ ᱞᱟᱹᱜᱤᱫ ᱪᱮ? ᱫᱤᱱᱩ: ᱦᱳᱭ᱾ ᱥᱤᱫᱽ ᱵᱟᱵᱟ: ᱟᱫᱚ ᱪᱮᱫ ᱵᱟᱹᱲᱤᱡᱚᱜ ᱠᱟᱱᱟ? ᱫᱤᱱᱩ: ᱵᱟᱵᱟ, ᱵᱚᱛᱚᱨ ᱜᱤᱧ ᱟᱴᱠᱟᱨᱮᱜᱼᱟ, ᱚᱱᱟ ᱜᱮ ᱢᱟ ᱧᱮᱞᱟᱹᱧ ᱢᱮ᱾ ᱥᱤᱫᱽ ᱵᱟᱵᱟ: ᱵᱚᱛᱚᱨ ᱜᱮ? ᱩᱱᱤ ᱠᱩᱲᱤ ᱫᱚ ᱪᱤᱞᱤ ᱧᱩᱛᱩᱢ ᱟᱭᱟ? ᱫᱤᱱᱩ ᱞᱟᱡᱟᱣ ᱞᱟᱡᱟᱣ ᱛᱮ: ᱫᱩᱜᱤ᱾ ᱥᱤᱫᱽ ᱵᱟᱵᱟ: ᱫᱩᱜᱤ? ᱧᱩᱛᱩᱢ ᱢᱟ ᱮᱱᱠᱷᱟᱱ ᱱᱟᱯᱟᱭ ᱟᱠᱟᱱ ᱜᱮ, ᱱᱟᱭ ᱜᱮ ᱵᱩᱜᱤ ᱵᱟᱹᱲᱤᱡ ᱵᱚ ᱧᱮᱞᱟ᱾ ᱢᱟᱥᱮ ᱵᱟᱹᱵᱩ, ᱚᱦᱬᱮ ᱞᱮᱵᱤᱱ, ᱫᱩᱜᱤ ᱢᱟᱹᱭ ᱵᱟᱹᱦᱩᱭ ᱵᱚᱞᱚᱱ ᱠᱷᱟᱱ ᱵᱩᱜᱤ ᱵᱟᱹᱲᱤᱡ ᱪᱮᱫ ᱠᱚ ᱢᱮᱱᱟᱜ ᱚᱱᱟ ᱢᱮᱱᱛᱮ᱾ ᱪᱮᱞᱟ ᱠᱚᱲᱟ ᱠᱤᱱ ᱮᱦᱚᱵ ᱠᱮᱜᱼᱟ᱾ ᱥᱮᱨᱢᱟ ᱢᱟ ᱥᱟᱺᱜᱤᱧ ᱨᱮ, ᱧᱩᱛᱟᱹᱛ ᱢᱟ ᱰᱷᱟᱞ ᱟᱠᱟᱱ, ᱫᱤᱱᱩ ᱦᱚᱲᱟᱜ ᱠᱟᱛᱷᱟ ᱫᱟᱱᱟᱝ ᱜᱮ, ᱫᱩᱜᱤ ᱢᱟᱹᱭ ᱵᱟᱹᱦᱩᱭ ᱵᱚᱞᱚᱱ ᱠᱷᱟᱱ ᱵᱩᱜᱤ ᱵᱟᱹᱲᱤᱡ ᱪᱮᱫ ᱠᱚ ᱢᱮᱱᱟᱜ, ᱚᱱᱟ ᱜᱮ ᱢᱟ ᱡᱷᱟᱞᱠᱟᱣ ᱨᱟᱠᱟᱵ ᱢᱟ᱾ ᱥᱤᱫ ᱵᱟᱵᱟ, ᱛᱤ ᱛᱷᱟᱭᱚ ᱜᱚᱫ ᱠᱟᱛᱮ, ᱦᱟᱸ, ᱢᱩᱞᱩᱡ ᱢᱟᱪᱷᱟᱛᱮ, ᱵᱩᱜᱤ ᱜᱮᱭᱟ ᱵᱟᱹᱵᱩ, ᱵᱩᱜᱤ ᱜᱮᱭᱟ, ᱪᱮᱫ ᱦᱚᱸ ᱟᱞᱚᱢ ᱵᱚᱛᱚᱨᱚᱜᱼᱟ᱾ ᱠᱤᱥᱟᱹᱬ ᱚᱲᱟᱜ ᱨᱤᱱᱤᱡ ᱠᱩᱲᱤ ᱠᱟᱱᱟᱭ, ᱟᱢ ᱦᱚᱸ ᱱᱟᱦᱟᱜ ᱮ ᱛᱚᱞ ᱨᱟᱠᱟᱵ ᱜᱚᱫ ᱠᱟᱢᱟ᱾ ᱫᱤᱱᱩ, ᱜᱩᱨᱩ ᱵᱟᱵᱟ, ᱤᱧ ᱢᱟᱧ ᱵᱚᱛᱚᱨᱚᱜ ᱠᱟᱱ ᱜᱮᱭᱟ᱾ ᱥᱤᱫ ᱵᱟᱵᱟ, ᱟᱫᱚ ᱪᱮᱫ ᱵᱚᱛᱚᱨ? ᱜᱟᱹᱞᱩ, ᱢᱟ ᱞᱟᱹᱭ ᱵᱩᱴᱟᱹ ᱟᱭ ᱢᱮ᱾ ᱫᱤᱱᱩ, ᱜᱩᱨᱩ ᱵᱟᱵᱟ, ᱩᱱᱤ ᱠᱩᱲᱤ ᱢᱟ ᱚᱱᱮ ᱚᱱᱠᱟ ᱠᱤᱥᱟᱹᱬ ᱚᱲᱟᱜ ᱨᱤᱱᱤᱡ, ᱤᱧ ᱫᱚ ᱩᱱᱤ ᱛᱩᱞᱩᱡ ᱦᱚᱲ ᱫᱩᱧ ᱵᱟᱝ ᱠᱟᱱᱟ᱾ ᱨᱮᱸᱜᱮᱡ ᱜᱤᱭᱟᱹᱧ, ᱩᱱᱠᱩ ᱚᱲᱟᱜ ᱠᱚᱨᱮ ᱜᱮ ᱱᱟᱞᱦᱟ ᱵᱟᱲᱟ ᱠᱟᱛᱮᱧ ᱟᱹᱥᱩᱞᱚᱜ ᱠᱟᱱᱟ᱾ ᱩᱱᱤ ᱠᱩᱲᱤ ᱤᱧ ᱴᱷᱮᱱᱮ ᱵᱚᱞᱚᱱ ᱠᱷᱟᱱ ᱚᱠᱚᱭ ᱦᱚᱸ ᱱᱟᱦᱟᱜ ᱵᱮᱥ ᱫᱚ ᱵᱟᱠᱚ ᱢᱤᱛᱟᱹᱧᱟ, ᱪᱮᱫ ᱠᱚᱪᱚ ᱱᱟᱦᱟᱜ ᱠᱚ ᱪᱮᱠᱟᱭᱤᱧᱟ᱾ ᱟᱨ ᱤᱧ ᱵᱟᱵᱟ ᱦᱚᱸ ᱜᱩᱡᱩᱜ ᱡᱚᱦᱚᱜ ᱮ ᱥᱤᱠᱷᱟᱹᱣ ᱚᱴᱚ ᱟᱠᱟᱫᱤᱧᱟ, ᱱᱚᱝᱠᱟ ᱟᱹᱣᱲᱟᱹ ᱛᱮᱫᱚ ᱟᱞᱚᱧ ᱵᱟᱹᱦᱩ ᱡᱚᱝ ᱢᱟ ᱢᱮᱱᱛᱮ᱾ ᱤᱧ ᱦᱚᱸ ᱢᱮᱫ ᱫᱟᱜ ᱡᱚᱨᱚᱜ ᱛᱩᱞᱩᱡ ᱟᱡ ᱥᱟᱢᱟᱝ ᱨᱤᱧ ᱵᱟᱹᱠ ᱟᱠᱟᱫᱼᱟ, ᱚᱱᱠᱟ ᱵᱟᱹᱲᱤᱡ ᱤᱧ ᱠᱟᱹᱢᱤ ᱠᱷᱟᱱ ᱰᱷᱤᱝᱠᱤ ᱞᱮᱠᱟᱱ ᱯᱟᱯ ᱧᱩᱨᱟᱹᱧᱟ᱾ ᱱᱤᱛ ᱚᱱᱟ ᱠᱚᱜᱮᱧ ᱵᱚᱛᱚᱨᱚᱜ ᱠᱟᱱᱟ, ᱮᱱᱛᱮ ᱩᱱᱤ ᱠᱩᱲᱤ ᱵᱚᱞᱚᱱ ᱠᱷᱟᱱ᱾ ᱥᱤᱫ ᱵᱟᱵᱟ, ᱟᱪᱪᱷᱟ, ᱟᱫᱚ ᱪᱮᱫ ᱞᱮᱠᱟᱨᱮ ᱵᱚᱞᱚᱱ ᱠᱟᱱᱟ ᱟᱢ ᱵᱟᱝ ᱨᱮᱵᱮᱱ ᱠᱟᱛᱮ ᱫᱚ? ᱟᱢ ᱦᱚᱸ ᱪᱮᱫ ᱪᱚᱢ ᱵᱟᱹᱲᱤᱡ ᱟᱠᱟᱫ ᱜᱮᱭᱟ᱾ ᱫᱤᱱᱩ, ᱜᱩᱨᱩ ᱵᱟᱵᱟ, ᱤᱧ ᱫᱚ ᱚᱱᱠᱟ ᱫᱚ ᱪᱮᱫ ᱦᱚᱸ ᱵᱟᱹᱧ ᱵᱟᱹᱲᱤᱡ ᱟᱠᱟᱫᱼᱟ᱾ ᱟᱫᱚ ᱱᱚᱝᱠᱟ ᱢᱤᱫᱴᱟᱝ ᱜᱷᱚᱴᱚᱱ ᱜᱮ ᱦᱩᱭ ᱜᱚᱫ ᱮᱱᱟ, ᱠᱟᱹᱦᱱᱤ ᱠᱟᱛᱷᱟ ᱞᱮᱠᱟᱜᱮ ᱤᱧ ᱦᱚᱸ ᱵᱟᱹᱧ ᱛᱷᱤᱛ ᱜᱚᱫ ᱟᱱᱟ᱾ ᱥᱤᱫ ᱵᱟᱵᱟ, ᱟᱪᱪᱷᱟ, ᱢᱟᱥᱮ ᱞᱟᱹᱭ ᱞᱮᱢ᱾ ᱫᱤᱱᱩ, ᱵᱟᱵᱟ, ᱩᱱᱤ ᱠᱩᱲᱤ ᱫᱚ ᱵᱚᱞᱚᱱ ᱞᱟᱹᱜᱤᱫ ᱫᱚ ᱟᱹᱰᱤ ᱫᱤᱱ ᱠᱷᱚᱱᱮ ᱢᱚᱱᱮ ᱞᱮᱜᱼᱟ ᱟᱡ ᱟᱡ ᱛᱮᱜᱮ᱾ ᱟᱫᱚ ᱢᱤᱫ ᱫᱤᱱ ᱫᱚᱭ ᱛᱟᱬᱟ ᱟᱹᱫᱤᱧᱟ, ᱟᱪᱠᱟ ᱜᱮ ᱡᱟᱞᱟ ᱯᱩᱠᱷᱨᱤ ᱟᱲᱮ ᱨᱮᱞᱤᱧ ᱧᱟᱯᱟᱢ ᱮᱱᱟ᱾ ᱫᱚ ᱟᱡᱟᱜ ᱠᱟᱛᱷᱟ ᱠᱚᱭ ᱞᱟᱹᱭ ᱠᱮᱜᱼᱟ, ᱤᱧ ᱫᱚ ᱵᱟᱹᱧ ᱨᱮᱵᱮᱱ ᱞᱮᱱᱟ, ᱨᱩᱦᱮᱫ ᱵᱟᱲᱟ ᱠᱮᱫᱮᱭᱟᱹᱧ᱾ ᱟᱫᱚ ᱠᱟᱹᱦᱤᱥ ᱛᱮᱭ ᱩᱱᱩᱢ ᱜᱩᱡᱩᱜ ᱠᱟᱱ ᱛᱟᱦᱮᱸ᱾ ᱩᱱ ᱡᱚᱦᱚᱜ ᱤᱧ ᱦᱚᱸ ᱫᱟᱭᱟ ᱡᱟᱞᱟ ᱛᱤᱧ ᱚᱨ ᱚᱰᱚᱠ ᱠᱮᱫᱮᱭᱟ ᱟᱨ ᱟᱡᱟᱜ ᱠᱟᱛᱷᱟ ᱨᱤᱧ ᱨᱮᱵᱮᱱ ᱮᱱᱟ᱾ ᱮᱱᱮ ᱤᱱᱟᱹᱜᱮ ᱤᱧᱤᱧ ᱵᱟᱹᱲᱤᱡ ᱜᱚᱫ ᱟᱠᱟᱫᱼᱟ, ᱚᱸᱰᱮ ᱠᱷᱚᱱ ᱜᱮ ᱵᱚᱞᱚᱱ ᱫᱚᱭ ᱫᱤᱞ ᱟᱠᱟᱫᱼᱟ᱾ ᱮᱱᱫᱚ ᱢᱤᱫᱴᱟᱝ ᱠᱟᱹᱦᱱᱤ ᱠᱟᱛᱷᱟ ᱞᱮᱠᱟᱜᱮ ᱦᱩᱭ ᱟᱠᱟᱱᱟ᱾ ᱢᱮᱱᱢᱟ ᱟᱹᱵᱤᱱᱟᱜ ᱢᱟᱭᱟ ᱫᱚ ᱛᱚᱯᱚᱞ ᱪᱟᱵᱟ ᱟᱠᱟᱱᱟ᱾ ᱵᱚᱞᱚ ᱚᱪᱚᱭ, ᱪᱮᱫ ᱦᱚᱸ ᱟᱞᱚᱢ ᱵᱚᱛᱚᱨᱚᱜᱼᱟ᱾ ᱫᱤᱱᱩ, ᱜᱩᱨᱩ ᱵᱟᱵᱟ, ᱤᱧ ᱢᱟ ᱵᱟᱝ ᱴᱷᱤᱠᱚᱜ ᱠᱟᱱ ᱞᱮᱠᱟᱜᱤᱧ ᱟᱴᱠᱟᱨᱮᱜᱼᱟ᱾ ᱪᱮᱫ ᱚᱱᱠᱟ ᱠᱟᱹᱢᱤᱭᱟᱹᱧ ᱢᱮ, ᱩᱱᱤ ᱠᱩᱲᱤ ᱠᱩᱲᱤᱭᱟᱜ ᱢᱚᱱ ᱦᱚᱸ ᱟᱹᱨᱩᱜ ᱛᱟᱭ ᱢᱟ, ᱟᱞᱚᱭ ᱵᱚᱞᱚᱱ ᱢᱟ᱾ ᱥᱤᱫ ᱵᱟᱵᱟ, ᱵᱟᱹᱵᱩ, ᱚᱱᱠᱟ ᱫᱚ ᱵᱟᱝ ᱵᱩᱜᱤᱭᱟ᱾ ᱟᱪᱪᱷᱟ, ᱮᱱᱫᱚ ᱧᱮᱞ ᱧᱚᱜ ᱚᱪᱚᱣᱟᱹᱧ ᱢᱮ ᱪᱮᱞᱟ ᱛᱮᱡ᱾ ᱢᱟᱥᱮ ᱟᱨᱚ ᱚᱦᱚᱸᱲᱮ ᱞᱮᱵᱤᱱ, ᱫᱩᱜᱤ ᱢᱟᱹᱭ ᱛᱮᱡ ᱮᱸᱰᱟ ᱞᱮᱠᱷᱟᱱ ᱠᱟᱛᱷᱟ ᱛᱟᱹᱠᱤᱱ ᱚᱠᱟ ᱞᱮᱠᱟᱜᱼᱟ? ᱪᱮᱞᱟ ᱠᱚᱲᱟ ᱠᱤᱱ ᱮᱦᱚᱵ ᱜᱚᱫ ᱠᱮᱜᱼᱟ᱾ ᱥᱮᱨᱢᱟ ᱢᱟ ᱥᱟᱺᱜᱤᱧ ᱨᱮ, ᱧᱩᱛᱟᱹᱛ ᱢᱟ ᱰᱷᱟᱞ ᱟᱠᱟᱱ᱾ ᱫᱤᱱᱩ ᱦᱚᱲᱟᱜ ᱠᱟᱛᱷᱟ ᱫᱟᱱᱟᱝ ᱜᱮ, ᱫᱩᱜᱤ ᱢᱟᱹᱭ ᱛᱮᱡ ᱮᱸᱰᱟ ᱞᱮᱠᱷᱟᱱ ᱠᱟᱛᱷᱟ ᱛᱟᱹᱠᱤᱱ ᱚᱠᱟ ᱞᱮᱠᱟᱜ, ᱚᱱᱟ ᱜᱮᱢᱟ ᱡᱷᱟᱞᱠᱟᱣ ᱨᱟᱠᱟᱵ ᱢᱟ᱾ ᱥᱤᱫ ᱵᱟᱵᱟ ᱛᱤ ᱛᱷᱟᱭᱚ ᱟᱛᱮ, ᱦᱟᱸ, ᱵᱟᱝ ᱜᱟᱱᱚᱜᱼᱟ ᱵᱟᱹᱵᱩ, ᱵᱟᱝ ᱜᱟᱱᱚᱜᱼᱟ᱾ ᱟᱹᱰᱤ ᱛᱮᱫ ᱵᱟᱹᱲᱤᱡ ᱦᱩᱭᱩᱜᱼᱟ, ᱟᱡᱟᱜ ᱦᱚᱸ ᱟᱢᱟᱜ ᱦᱚᱸ᱾ ᱟᱢᱟᱜ ᱚᱞᱚᱝ ᱫᱟᱲᱮ ᱛᱮᱜᱮ ᱩᱱᱤ ᱦᱚᱸᱭ ᱵᱚᱞᱚᱱ ᱠᱟᱱᱟ᱾ ᱵᱚᱞᱚ ᱚᱪᱚᱭ, ᱟᱢ ᱢᱤᱫᱴᱟᱹᱝ ᱢᱟᱨᱟᱝ ᱦᱚᱲᱮᱢ ᱵᱮᱱᱟᱜᱼᱟ᱾ ᱜᱟᱹᱞᱩ, ᱜᱩᱨᱩ ᱵᱟᱵᱟ, ᱮᱱᱫᱚ ᱪᱮᱫ ᱠᱚ ᱜᱚᱜ ᱟᱭ ᱢᱟ ᱟᱨ ᱨᱟᱱ ᱠᱚᱦᱚᱸ ᱮᱢᱟᱭ ᱢᱟ, ᱢᱩᱦᱤᱱ ᱠᱚ, ᱵᱷᱤᱜᱤᱱ ᱠᱚ ᱟᱞᱚᱭ ᱧᱟᱢ ᱠᱤᱱ ᱢᱟ, ᱱᱤᱨᱟᱹᱭ ᱨᱮᱠᱤᱱ ᱛᱟᱦᱮᱱ ᱢᱟ᱾ ᱥᱤᱫ ᱵᱟᱵᱟ, ᱟᱪᱪᱷᱟ, ᱢᱤᱫ ᱡᱚᱲ ᱢᱚᱦᱚᱨ ᱟᱨ ᱢᱤᱫ ᱡᱚᱲ ᱢᱮᱨᱚᱢ ᱵᱤᱱ ᱮᱢ ᱠᱮᱭᱟ? ᱜᱟᱹᱞᱩ, ᱮᱢᱟᱞᱤᱧ ᱵᱟᱵᱟ᱾ ᱫᱤᱱᱩ ᱛᱮᱡ, ᱪᱮ ᱵᱟᱹᱵᱩ, ᱪᱮᱫ ᱮᱢ ᱢᱮᱱᱮᱜᱼᱟ? ᱫᱤᱱᱩ, ᱮᱢᱟᱞᱟᱝ᱾ ᱥᱤᱫ ᱵᱟᱵᱟ, ᱱᱟᱭ ᱜᱮ, ᱢᱟ ᱛᱟᱵᱮᱨ ᱞᱮᱱ ᱢᱮ᱾ ᱫᱤᱱᱩᱭ ᱛᱟᱵᱮᱨ ᱮᱱᱟ᱾ ᱠᱚᱲᱟ ᱠᱤᱱ ᱢᱟ ᱚᱦᱚᱸᱲᱮ ᱞᱮᱵᱤᱱ, ᱟᱫᱚ ᱥᱤᱸᱫᱩᱨ ᱠᱚᱭ ᱴᱤᱰᱟᱹᱜᱮᱜᱼᱟ᱾ ᱪᱮᱞᱟ ᱠᱚᱲᱟ ᱠᱤᱱ ᱮᱦᱚᱵ ᱠᱮᱜᱼᱟ᱾ ᱟᱯᱮᱭᱟᱜ ᱦᱤᱨᱞᱟᱹ ᱨᱮ, ᱟᱯᱮᱭᱟᱜ ᱫᱩᱞᱟᱹᱲ ᱨᱮ, ᱫᱤᱱᱩ ᱦᱚᱲᱮ ᱛᱟᱵᱮᱨ ᱥᱚᱦᱚᱲᱮᱫ, ᱫᱤᱱᱩ ᱦᱚᱲ ᱫᱩᱜᱤ ᱢᱟᱹᱭᱟᱛᱮ ᱱᱤᱨᱟᱹᱭ ᱛᱮᱜᱮ ᱠᱤᱱ ᱛᱟᱦᱮᱱ ᱢᱟ, ᱚᱱᱟ ᱩᱢᱟᱹᱝ ᱜᱮ ᱢᱟ ᱥᱚᱝ ᱟᱭ ᱯᱮ᱾ ᱥᱤᱫ ᱵᱟᱵᱟ ᱛᱤ ᱛᱷᱟᱭᱚ ᱟᱛᱮ, ᱦᱟᱸ ᱵᱟᱹᱵᱩ, ᱦᱩᱭᱮᱱᱟ, ᱢᱟ ᱵᱮᱨᱮᱫ ᱢᱮ᱾ ᱫᱤᱱᱩᱭ ᱵᱮᱨᱮᱫ ᱮᱱᱟ᱾ ᱱᱮ, ᱱᱚᱣᱟ ᱨᱟᱱ ᱛᱚᱞ ᱡᱚᱝ ᱵᱤᱱ, ᱪᱤᱞᱤ ᱦᱚᱸ ᱵᱟᱠᱚ ᱪᱮᱠᱟ ᱫᱟᱲᱮᱭᱟᱵᱤᱱᱟ᱾ ᱢᱮᱱᱢᱟ ᱚᱲᱟᱜ ᱩᱛᱟᱹᱨ ᱨᱮᱫᱚ ᱟᱞᱚᱵᱤᱱ ᱛᱟᱦᱮᱱᱟ, ᱡᱟᱦᱟᱸ ᱨᱮ ᱨᱟᱠᱟᱵ ᱢᱟᱲᱟᱝ ᱧᱚᱜᱚᱜ ᱵᱤᱱ, ᱫᱩ ᱟᱹᱵᱤᱱ ᱫᱩᱞᱟᱹᱲ ᱠᱟᱛᱮ ᱠᱚ ᱤᱫᱤ ᱵᱤᱱᱟ᱾ ᱫᱤᱱᱩ, ᱨᱟᱱ ᱟᱛᱟᱝ ᱡᱚᱦᱟᱨ ᱠᱟᱛᱮ, ᱵᱟᱵᱟ, ᱢᱟ ᱮᱱᱠᱷᱟᱱ ᱞᱤᱧ ᱥᱮᱱᱚᱜ ᱠᱟᱱᱟ᱾ ᱠᱟᱞᱚᱢ ᱱᱚᱣᱟ ᱫᱤᱱ ᱛᱮ ᱫᱚᱞᱤᱧ ᱯᱮᱨᱮᱡ ᱢᱮᱭᱟ᱾ ᱥᱤᱫ ᱵᱟᱵᱟ, ᱱᱟᱭ ᱜᱮ ᱫᱩ᱾ ᱫᱤᱱᱩ ᱟᱨ ᱜᱟᱹᱞᱩ ᱠᱤᱱ ᱥᱮᱱ ᱮᱱᱟ᱾ ᱥᱤᱫ ᱵᱟᱵᱟ, ᱵᱷᱟᱹᱜᱤ ᱠᱚᱲᱟ ᱠᱟᱱᱟᱭ, ᱚᱱᱟ ᱧᱮᱞ ᱛᱮᱜᱮ ᱩᱱᱤ ᱠᱩᱲᱤ ᱫᱚᱭ ᱵᱚᱞᱚᱱ ᱠᱟᱱᱟ᱾ ᱢᱟ ᱮᱱᱠᱷᱟᱱ ᱱᱚᱰᱮ 22 ᱡᱚᱠᱷᱮᱡ ᱪᱟᱵᱟᱭᱮᱱᱟ᱾ ᱱᱤᱭᱟᱹ ᱛᱟᱭᱚᱢ 23 ᱡᱚᱠᱷᱮᱡ ᱦᱚᱸᱵᱚᱱ ᱧᱮᱞᱟ, ᱚᱱᱟ ᱫᱚ ᱫᱟᱨᱟᱭ ᱛᱮᱱᱟᱜ ᱵᱷᱤᱰᱤᱭᱳ ᱨᱮ᱾ ᱛᱮᱦᱮᱧ ᱫᱚ ᱱᱤᱱᱟᱹᱝ ᱜᱮ᱾ ᱥᱟᱱᱟᱢ ᱠᱚᱜᱮ ᱟᱭᱢᱟ ᱥᱟᱨᱦᱟᱣ ᱟᱨ ᱡᱚᱦᱟᱨ᱾